ᱟᱵᱚ ᱥᱟᱱᱛᱟᱲ ᱦᱚᱲ ᱦᱚᱯᱚᱱ ᱨᱤᱱ ᱠᱩᱲᱤ ᱜᱤᱫᱽᱨᱟᱹ, ᱠᱚᱲᱟ ᱜᱤᱫᱽᱨᱟᱹ ᱪᱟᱞᱟᱜ ᱠᱟᱱᱟ ᱠᱚ ᱥᱠᱩᱞ ᱛᱮ, ᱠᱚᱞᱮᱡᱽ ᱛᱮ, ᱚᱸᱰᱮ ᱥᱚᱨᱚᱥᱚᱛᱤ ᱵᱚᱸᱜᱟ ᱦᱩᱭᱩᱜ ᱠᱟᱱᱟ, ᱯᱩᱡᱟᱹ ᱦᱩᱭᱩᱜ ᱠᱟᱱᱟ, ᱟᱨᱚ ᱮᱵᱚᱝ ᱜᱟᱛᱮᱜ ᱠᱟᱱᱟ ᱠᱚ᱾ ᱟᱵᱚᱨᱤᱱ ᱠᱩᱲᱤ ᱜᱤᱫᱽᱨᱟᱹ, ᱥᱟᱱᱛᱟᱲ ᱠᱩᱲᱤ ᱜᱤᱫᱽᱨᱟᱹ, ᱱᱩᱠᱩ ᱫᱚ ᱚᱸᱰᱮ ᱫᱤᱠᱩᱣᱟᱜ ᱚᱱᱟ ᱫᱩᱨᱜᱟᱹ ᱯᱩᱡᱟᱹ ᱨᱮ ᱥᱮᱱ ᱞᱮᱱᱠᱷᱟᱱ ᱠᱚ, ᱟᱫᱚ ᱟᱠᱚᱨᱤᱱ ᱜᱟᱛᱮ ᱠᱩᱲᱤ ᱥᱟᱶ ᱜᱚᱰ ᱡᱚᱦᱟᱨ ᱟᱠᱚ, ᱮᱱᱠᱷᱟᱱ ᱜᱮ ᱵᱟᱢᱵᱲᱮ ᱥᱤᱸᱫᱩᱨ ᱴᱤᱠᱟᱹᱭ ᱞᱟᱜᱟᱣ ᱟᱠᱚᱣᱟ᱾ ᱟᱵᱚ ᱦᱚᱲ ᱦᱚᱯᱚᱱᱟᱜ ᱫᱚ ᱱᱚᱝᱠᱟ ᱨᱤᱛᱤ ᱨᱤᱣᱟᱡᱽ ᱠᱟᱱ ᱛᱟᱵᱚᱱᱟ ᱡᱮ ᱥᱤᱸᱫᱩᱨ ᱴᱤᱠᱟᱹ ᱦᱟᱛᱟᱣ ᱞᱮᱠᱷᱟᱱ ᱥᱮ ᱩᱱᱤ ᱫᱚᱭ ᱪᱷᱟᱰᱩᱭ ᱵᱚᱱ ᱵᱚᱞᱟᱣᱮ ᱠᱟᱱᱟ᱾ ᱪᱮᱫᱟᱜ ᱫᱷᱩᱲᱤ ᱛᱮ ᱤᱛᱩᱫ ᱦᱚᱸ ᱟᱵᱚ ᱫᱚ ᱪᱷᱟᱰᱩᱭ ᱵᱚᱱ ᱵᱟᱛᱟᱣᱟ ᱡᱩᱫᱤ ᱵᱟᱭ ᱫᱚᱦᱚᱭᱮ ᱠᱷᱟᱱ᱾ ᱚᱱᱠᱟᱜᱮ ᱵᱟᱢᱵᱲᱮ ᱢᱟᱫᱽᱫᱷᱚᱢ ᱛᱮ ᱚᱱᱮ ᱡᱮ ᱥᱤᱸᱫᱩᱨ ᱴᱤᱠᱟᱹᱭ ᱞᱟᱜᱟᱣᱟᱫᱮ ᱫᱚ, ᱚᱱᱟᱛᱮ ᱩᱱᱤ ᱫᱚᱭ ᱪᱷᱟᱰᱩᱭᱮᱱᱟ᱾ ᱚᱱᱟ ᱥᱮᱱᱛᱮ ᱩᱱᱤ ᱰᱟᱺᱜᱩᱣᱟᱹ ᱠᱩᱲᱤ ᱜᱤᱫᱽᱨᱟᱹ ᱵᱟᱢᱵᱲᱮ ᱴᱷᱮᱱᱮ ᱪᱷᱟᱰᱩᱭ ᱦᱚᱪᱚ ᱟᱠᱟᱱᱟ᱾ ᱟᱫᱚ ᱩᱱᱤ ᱠᱩᱲᱤ ᱜᱤᱫᱽᱨᱟᱹ ᱡᱚᱠᱷᱚᱱ ᱟᱨᱚ ᱟᱵᱚᱣᱟᱜ ᱥᱟᱱᱛᱟᱲᱟᱜ ᱨᱤᱛᱤ ᱨᱤᱣᱟᱡᱽ ᱛᱮᱵᱚᱱ ᱵᱟᱯᱞᱟᱭᱮ ᱠᱟᱱᱟ, ᱟᱫᱚ ᱩᱱᱤ ᱫᱚ ᱵᱷᱤᱛᱟᱹᱨ ᱨᱮ ᱜᱮᱡᱟᱭ, ᱜᱩᱨᱤᱡᱟᱭ᱾ ᱟᱵᱚᱨᱤᱱ ᱵᱚᱸᱜᱟ ᱠᱚ ᱢᱮᱱᱟ, "ᱱᱩᱭ ᱢᱟᱭᱟᱭ ᱪᱷᱟᱰᱩᱭ ᱟᱠᱟᱱᱟ᱾" ᱚᱱᱟ ᱥᱮᱱᱛᱮ ᱩᱱᱠᱤᱱ ᱵᱟᱱᱟ ᱦᱚᱲ ᱯᱤᱲᱟᱹ ᱠᱚ ᱜᱤᱰᱤᱭᱟᱠᱤᱱ ᱠᱟᱱᱟ᱾ ᱪᱤᱠᱟᱹ ᱛᱮᱠᱚ ᱞᱟᱜᱟᱭᱮᱭᱟ ᱱᱩᱭ ᱪᱷᱟᱰᱩᱭᱟᱜ ᱛᱤ ᱛᱮ ᱛᱮᱦᱮᱧ ᱜᱮᱡ ᱜᱩᱨᱤᱡ, ᱥᱟᱡᱟᱣ ᱥᱟᱯᱲᱟᱣ, ᱵᱚᱸᱜᱟ ᱵᱩᱨᱩ ᱨᱮᱱᱟᱜ ᱥᱟᱢᱟᱱ ᱠᱚ, ᱚᱱᱟ ᱠᱚ ᱮᱫᱨᱮᱭᱮᱱ ᱛᱮ ᱟᱵᱚᱨᱤᱱ ᱵᱚᱸᱜᱟ ᱵᱩᱨᱩ ᱠᱚ ᱩᱱᱤ ᱠᱩᱲᱤ ᱜᱤᱫᱽᱨᱟᱹ ᱫᱚ ᱨᱳᱜᱽ ᱟᱡᱟᱨ, ᱡᱟᱦᱟᱱᱟᱜ ᱜᱮ ᱱᱟᱦᱟᱜ, ᱠᱚᱲᱟ ᱦᱚᱸ ᱠᱟᱛᱷᱟ ᱜᱮ ᱵᱟᱝ ᱜᱟᱯᱟᱱ ᱛᱟᱹᱠᱤᱱᱟ, ᱥᱤᱸᱜᱟᱹᱨ ᱠᱤᱱᱟ ᱠᱚ᱾ ᱮᱱᱠᱷᱟᱱ ᱪᱤᱠᱟᱹᱛᱮ ᱩᱱᱤ ᱠᱚ ᱞᱟᱜᱟ ᱚᱰᱚᱠᱮᱭᱟ? ᱮᱱᱠᱷᱟᱱ ᱠᱚᱲᱟ ᱦᱚᱯᱚᱱ ᱪᱷᱩᱴᱠᱤ ᱟᱹᱜᱩᱣᱟᱭᱟᱭ, ᱟᱨ ᱵᱟᱝᱠᱷᱟᱱ ᱱᱩᱭᱮ ᱧᱤᱨᱟ᱾ ᱚᱱᱟ ᱞᱮᱠᱟᱛᱮ ᱟᱵᱚᱣᱟᱜ ᱫᱚ ᱥᱤᱸᱫᱩᱨ ᱴᱤᱠᱟᱹ ᱫᱚ ᱫᱤᱠᱩᱣᱟᱜ ᱢᱚᱱᱫᱤᱨ ᱨᱮ ᱜᱚᱰ ᱡᱚᱦᱟᱨ ᱢᱟᱵᱚᱱ, ᱢᱮᱱᱠᱷᱟᱱ ᱥᱤᱸᱫᱩᱨ ᱴᱤᱠᱟᱹ ᱦᱟᱛᱟᱣ ᱫᱚ ᱟᱵᱚᱣᱟᱜ ᱫᱚ ᱢᱟᱱᱟ ᱜᱮᱭᱟ᱾ ᱟᱫᱚ ᱠᱩᱞᱤ ᱡᱩᱜᱽ ᱠᱟᱱᱟ, ᱜᱟᱛᱮ ᱜᱟᱛᱮ ᱛᱮ ᱚᱞᱚᱜ ᱯᱟᱲᱦᱟᱣ ᱥᱤᱠᱷᱱᱟᱹᱛ ᱡᱩᱜᱽ ᱤᱫᱤ ᱠᱟᱛᱮ ᱠᱚ ᱢᱮᱱᱟ, "ᱮ, ᱱᱚᱣᱟ ᱠᱚᱫᱚ ᱵᱮᱠᱟᱨ ᱠᱟᱛᱷᱟ ᱠᱟᱱᱟ᱾" ᱢᱮᱱᱠᱷᱟᱱ ᱵᱟᱭ ᱵᱮᱠᱟᱨᱟ᱾ ᱟᱵᱚᱨᱤᱱ ᱵᱚᱸᱜᱟ ᱵᱩᱨᱩ ᱫᱚ ᱟᱹᱰᱤ ᱥᱚᱛ ᱵᱚᱸᱜᱟ ᱠᱟᱱᱟ ᱠᱚ᱾ ᱦᱟᱺᱰᱤ ᱵᱷᱤᱛᱟᱹᱨ ᱨᱮ ᱦᱟᱺᱰᱤᱢ ᱪᱚᱰᱚᱨᱟ, ᱦᱟᱯᱲᱟᱢ ᱠᱚ ᱵᱚᱸᱜᱟᱜ ᱨᱮ, ᱵᱩᱨᱩᱜ ᱨᱮ, ᱜᱩᱡᱩᱜ ᱨᱮ, ᱵᱩᱨᱩᱜ ᱨᱮ ᱪᱤᱞᱤ? ᱢᱟᱨᱟᱝ ᱵᱩᱨᱩ ᱟᱨ ᱦᱟᱯᱲᱟᱢ ᱠᱚ, ᱤᱱᱟᱹ ᱜᱮᱛᱚ ᱵᱚᱱ ᱵᱚᱸᱜᱟ ᱟᱠᱚ ᱠᱟᱱᱟ᱾ ᱡᱟᱦᱮᱨ ᱨᱮᱵᱚᱱ ᱵᱚᱸᱜᱟᱜ ᱠᱟᱱᱟ, ᱡᱟᱦᱮᱨ ᱟᱭᱳ, ᱢᱟᱨᱟᱝ ᱵᱩᱨᱩ, ᱢᱚᱬᱮ ᱠᱚ, ᱛᱩᱨᱩᱭ ᱠᱚ, ᱟᱨ ᱚᱲᱟᱜ ᱨᱮ ᱦᱮᱡ ᱠᱟᱛᱮ ᱦᱟᱯᱲᱟᱢ ᱠᱚ ᱦᱟᱺᱰᱤ ᱵᱚᱱ ᱪᱚᱰᱚᱨ ᱟᱠᱚ ᱠᱟᱱᱟ, ᱥᱚᱨᱦᱟᱭ ᱧᱩᱛᱩᱢ ᱛᱮ, ᱯᱷᱟᱞᱱᱟ ᱧᱩᱛᱩᱢ᱾ ᱛᱚ ᱚᱱᱟ ᱞᱮᱠᱟᱛᱮ ᱤᱧᱤᱧ ᱢᱮᱱᱮᱜᱼᱟ, ᱟᱵᱚ ᱥᱟᱱᱛᱟᱲ ᱵᱤᱨᱟᱹᱫᱟᱹᱞᱤ, ᱵᱷᱟᱨᱚᱛ ᱡᱟᱠᱟᱛ ᱨᱮᱱ ᱡᱟᱦᱟᱸ ᱛᱤᱱᱟᱹᱜ ᱜᱮ ᱥᱟᱱᱛᱟᱲ ᱠᱷᱮᱨᱣᱟᱞ ᱦᱚᱯᱚᱱ ᱢᱮᱱᱟᱜ ᱵᱚᱱᱟ, ᱡᱮᱢᱚᱱ ᱠᱩᱲᱤ ᱜᱤᱫᱽᱨᱟᱹ ᱥᱠᱩᱞ ᱵᱚᱱ ᱵᱷᱮᱡᱟ ᱠᱚᱢᱟ, ᱜᱚᱴᱟ ᱜᱮᱵᱚᱱ ᱵᱷᱮᱡᱟ, ᱥᱤᱸᱫᱩᱨ ᱴᱤᱠᱟᱹ ᱟᱞᱚ ᱠᱚ ᱦᱟᱛᱟᱣ ᱢᱟ᱾ ᱱᱚᱣᱟ ᱤᱧ ᱯᱟᱥᱴᱟ ᱥᱮᱫ ᱠᱷᱚᱱ ᱨᱚᱲ ᱦᱚᱪᱚᱭᱮᱫ ᱛᱟᱵᱚᱱᱟ᱾ ᱫᱤᱥᱚᱢ ᱦᱚᱲ, ᱜᱟᱹᱠᱷᱩᱲᱟᱱ ᱟᱹᱠᱤᱞᱟᱱ ᱠᱚ ᱥᱟᱱᱟᱢ ᱠᱚ ᱩᱭᱦᱟᱹᱨ ᱯᱮ, ᱫᱤᱥᱟᱹᱭ ᱯᱮ, ᱥᱟᱹᱨᱤ ᱪᱮ ᱮᱲᱮ ᱠᱟᱛᱷᱟ ᱠᱟᱱᱟ? ᱟᱵᱚ ᱥᱟᱱᱛᱟᱲ ᱨᱤᱛᱤ ᱨᱤᱵᱟᱡᱽ ᱞᱮᱠᱟ ᱛᱮᱫᱚ ᱱᱚᱣᱟ ᱫᱚ ᱮᱠᱟᱞ ᱵᱟᱭ ᱵᱮᱥ ᱠᱟᱱᱟ᱾ ᱚᱱᱟᱛᱮ ᱟᱵᱚ ᱛᱤᱥ ᱦᱚᱸ ᱵᱮᱥ ᱠᱩᱲᱤ ᱜᱤᱫᱽᱨᱟᱹ ᱵᱚᱱ ᱡᱟᱶᱟᱭᱮᱫ ᱠᱚ ᱨᱮᱦᱚᱸ, ᱚᱱᱮ ᱚᱱᱟ ᱠᱷᱟᱹᱛᱤᱨ ᱛᱮ ᱛᱮᱦᱮᱧ ᱫᱚᱠᱚ ᱵᱟᱠᱚ ᱛᱟᱦᱮᱸ ᱫᱟᱲᱮᱭᱟᱜ ᱠᱟᱱᱟ᱾ ᱪᱮᱫᱟᱜ ᱰᱟᱺᱜᱩᱣᱟᱹ ᱨᱮᱜᱮ ᱵᱚᱱ ᱪᱷᱟᱰᱩᱭ ᱦᱚᱪᱚᱭᱮᱫ ᱠᱚᱣᱟ ᱵᱟᱢᱲᱮ ᱴᱷᱮᱱ? ᱚᱱᱟ ᱞᱮᱠᱟᱛᱤᱧ ᱢᱮᱱᱮᱜᱼᱟ, ᱵᱷᱟᱨᱚᱛ ᱡᱟᱠᱟᱛ ᱨᱤᱱ ᱟᱹᱠᱤᱞᱟᱱ ᱦᱚᱲ ᱠᱚ, ᱜᱟᱹᱠᱷᱩᱲᱟᱱ ᱦᱚᱲ ᱠᱚ, ᱨᱟᱡᱽᱱᱤᱛᱤᱠ ᱦᱚᱲ ᱠᱚ, ᱱᱚᱣᱟ ᱫᱚ ᱥᱟᱱᱟᱢ ᱵᱚᱱ ᱩᱭᱦᱟᱹᱨ ᱢᱟ᱾ ᱦᱮᱸ, ᱟᱵᱚᱣᱟᱜ ᱞᱟᱡ ᱫᱟᱠᱟ ᱞᱟᱹᱜᱤᱫ ᱛᱮ ᱦᱤᱱᱫᱤ ᱵᱷᱟᱥᱟ, ᱵᱟᱝᱞᱟ ᱵᱷᱟᱥᱟ, ᱛᱮᱦᱮᱧ ᱫᱚ ᱟᱵᱚᱨᱤᱱ ᱠᱩᱲᱤ ᱜᱤᱫᱽᱨᱟᱹ ᱫᱚ ᱟᱵᱚᱣᱟᱜ ᱥᱟᱱᱟᱢᱟᱜ ᱵᱚᱱ ᱟᱫ ᱦᱚᱪᱚᱭᱮᱫ ᱠᱚᱣᱟ᱾ ᱟᱵᱚᱣᱟᱜ ᱥᱟᱱᱛᱟᱲ ᱛᱮ ᱨᱤᱛᱤ ᱨᱮᱣᱟᱡᱽ ᱪᱮᱫ ᱞᱮᱠᱟ ᱵᱚᱱ ᱪᱷᱚᱸᱪ ᱪᱷᱚᱲᱟ, ᱪᱮᱫ ᱞᱮᱠᱟ ᱵᱚᱱ ᱜᱮᱡ ᱜᱩᱨᱤᱡᱟ, ᱟᱨ ᱡᱟᱦᱮᱨ ᱨᱮᱭᱟᱜ ᱠᱟᱛᱷᱟ, ᱵᱷᱟᱸᱰᱟᱱ, ᱪᱷᱟᱹᱴᱭᱟᱹᱨ, ᱮᱢᱟᱱ ᱛᱮᱢᱟᱱ ᱪᱮᱫ ᱠᱟᱛᱷᱟ ᱦᱚᱸ ᱵᱟᱵᱚᱱ ᱞᱟᱹᱭ ᱟᱠᱚ ᱠᱟᱱᱟ᱾ ᱱᱚᱣᱟ ᱫᱚ ᱟᱵᱚ ᱪᱷᱟᱹᱛᱤᱠ ᱫᱚ ᱵᱟᱹᱧ ᱫᱚᱥᱮᱫ ᱠᱚᱣᱟ, ᱱᱚᱣᱟ ᱫᱚ ᱟᱵᱚ ᱠᱷᱩᱫ ᱥᱚᱭᱚᱝ ᱜᱟᱨᱡᱮᱱ ᱫᱳᱥᱤ ᱠᱟᱱᱟ ᱵᱚᱱ᱾ ᱚᱱᱟ ᱞᱮᱠᱟᱛᱮ ᱛᱮᱦᱮᱧ ᱫᱚ ᱟᱵᱚ ᱟᱹᱫᱤᱢ ᱠᱷᱮᱨᱣᱟᱞ, ᱡᱟᱦᱟᱸᱭ ᱟᱵᱚᱨᱤᱱ ᱯᱷᱚᱝ ᱯᱷᱚᱝᱲᱟ ᱥᱮᱫᱟᱭ ᱡᱩᱜᱽ ᱨᱮ ᱦᱚᱨ ᱰᱟᱦᱟᱨ ᱠᱚ ᱛᱚᱞ ᱦᱚᱴᱚᱣᱟᱫ ᱵᱚᱱᱟ, ᱟᱞᱮᱨᱤᱱ ᱦᱚᱱ ᱦᱚᱯᱚᱱ ᱠᱚ, ᱜᱤᱫᱽᱨᱟᱹ ᱠᱚ, ᱯᱷᱚᱝ ᱯᱷᱚᱝᱲᱟ ᱠᱚ ᱟᱞᱚ ᱠᱚ ᱦᱟᱨᱠᱮᱛ ᱥᱟᱥᱮᱛᱚᱜ ᱢᱟ᱾ ᱟᱠᱚ ᱡᱮ ᱚᱱᱮ ᱡᱮ ᱟᱹᱜᱤᱞ ᱨᱮ ᱦᱟᱨᱠᱮᱛ ᱥᱟᱥᱮᱛ ᱞᱮᱱᱟ ᱠᱚ ᱦᱟᱯᱲᱟᱢ ᱠᱚ, ᱚᱱᱟ ᱞᱮᱠᱟᱛᱮ ᱩᱱᱠᱩ ᱱᱚᱝᱠᱟᱱ ᱦᱚᱨ ᱰᱟᱦᱟᱨ ᱠᱚ ᱛᱮᱭᱟᱨ ᱦᱚᱴᱚᱣᱟᱫ ᱵᱚᱱᱟ᱾ ᱥᱟᱱᱛᱟᱲ ᱢᱤᱫ ᱜᱮᱵᱚᱱ ᱛᱟᱦᱮᱱ ᱢᱟ᱾ ᱵᱟᱝᱜᱟᱞ, ᱵᱤᱦᱟᱨ, ᱩᱲᱤᱥᱥᱟ, ᱢᱚᱫᱷᱭᱚ ᱯᱨᱚᱫᱮᱥ, ᱟᱥᱟᱢ, ᱥᱟᱱᱟᱢ ᱥᱟᱱᱛᱟᱲ ᱠᱚ ᱢᱤᱫ ᱜᱮᱵᱚᱱ ᱛᱟᱦᱮᱱ ᱞᱟᱹᱜᱤᱫ ᱛᱮ ᱛᱮᱦᱮᱧ ᱫᱚ ᱚᱱᱟ ᱡᱟᱦᱮᱨ ᱨᱮ ᱟᱵᱚ ᱫᱚ ᱵᱚᱸᱜᱟ ᱵᱩᱨᱩ ᱠᱚ ᱞᱟᱹᱭ ᱦᱚᱴᱚᱣᱟᱫ ᱵᱚᱱ ᱛᱮ, ᱪᱮᱫ ᱞᱮᱠᱟ ᱵᱷᱟᱸᱰᱟᱱ, ᱠᱩᱰᱟᱹᱢ, ᱪᱷᱩᱛ, ᱪᱷᱟᱹᱴᱭᱟᱹᱨ, ᱱᱮᱭᱟᱣ ᱨᱮ, ᱛᱟᱯᱟᱢ ᱨᱮ, ᱦᱟᱥᱟ ᱦᱟᱹᱴᱤᱧ ᱨᱮ ᱚᱠᱟ ᱞᱮᱠᱟ ᱵᱚᱱ ᱛᱟᱦᱮᱱᱟ, ᱚᱱᱟ ᱠᱚ ᱥᱟᱱᱟᱢ ᱡᱤᱱᱤᱥ ᱥᱤᱠᱷᱱᱟᱹᱛ ᱠᱟᱛᱮ ᱟᱵᱚᱨᱮᱱ ᱦᱟᱯᱲᱟᱢ ᱱᱤᱛᱚᱜ ᱱᱚᱣᱟ ᱵᱷᱚᱴ ᱠᱩᱞᱤ, ᱢᱟᱦᱟ ᱠᱩᱞᱤ ᱪᱮᱫ ᱡᱩᱜᱽ ᱪᱟᱞᱟᱜ ᱠᱟᱱᱟ, ᱢᱟᱱᱮ ᱫᱤᱠᱩ ᱠᱟᱛᱷᱟ ᱛᱮ ᱞᱟᱹᱭ ᱜᱟᱱ ᱠᱷᱟᱱ, "ᱵᱟᱯ ᱛᱟᱵᱟ ᱦᱟᱭ ᱵᱮᱴᱟ ᱥᱮ, ᱫᱮᱥ ᱛᱟᱵᱟ ᱦᱟᱭ ᱱᱮᱛᱟ ᱥᱮ᱾" ᱟᱫᱚ ᱢᱟ ᱱᱚᱜᱼᱚ ᱱᱚᱝᱠᱟᱱ ᱠᱟᱛᱷᱟ ᱠᱚ ᱠᱟᱱ ᱛᱟᱵᱚᱱᱟ᱾ ᱵᱮᱥ ᱞᱮᱠᱟ ᱠᱟᱱᱦᱮᱲ ᱫᱚᱦᱚ ᱠᱟᱛᱮ ᱢᱤᱫ ᱵᱟᱨ ᱯᱷᱚᱫᱤᱧ ᱞᱟᱹᱭᱟᱫ ᱵᱚᱱᱟ᱾ ᱥᱟᱱᱟᱢ ᱠᱚᱜᱮ ᱱᱚᱣᱟ ᱵᱚᱱ ᱩᱭᱦᱟᱹᱨ ᱟᱹᱪᱩᱨ ᱢᱟ᱾ ᱮᱠᱫᱚᱢ ᱥᱟᱱᱛᱤ ᱢᱚᱱᱮᱛᱮ ᱥᱟᱹᱨᱤ ᱠᱟᱱᱟ ᱥᱮ ᱮᱲᱮ ᱠᱟᱱᱟ᱾ ᱛᱮᱦᱮᱧ ᱫᱚ ᱤᱧ ᱨᱟᱢᱪᱚᱸᱫᱽᱨᱚ ᱥᱚᱨᱮᱱ, ᱵᱚᱲᱚᱡᱩᱢᱩᱱᱟᱹ ᱢᱟᱹᱡᱷᱤ, ᱨᱚᱲᱮᱫ ᱛᱟᱵᱚᱱᱟ᱾ ᱛᱮᱦᱮᱧ ᱱᱚᱣᱟ ᱥᱟᱱᱟᱢ ᱠᱚᱵᱚᱱ ᱠᱟᱱᱦᱮᱲ ᱫᱚᱦᱚᱭ ᱢᱟ᱾ ᱱᱤᱱᱟᱹᱜ ᱜᱮ ᱞᱟᱹᱭ ᱠᱟᱛᱮ ᱥᱟᱱᱟᱢ ᱟᱵᱚ ᱵᱷᱟᱨᱚᱛ ᱡᱟᱠᱟᱛ ᱨᱤᱱ ᱦᱚᱲ ᱦᱚᱯᱚᱱ, ᱡᱟᱹᱛᱤ ᱵᱤᱨᱟᱹᱫ ᱨᱤᱱ ᱱᱚᱣᱟ ᱠᱟᱛᱷᱟ ᱠᱟᱹᱡ ᱯᱮ ᱛᱩᱞᱟᱹ ᱡᱚᱠᱷᱟ ᱧᱚᱜᱟ᱾